ᱵᱟᱝ ᱪᱟᱞᱟᱜᱼᱟ᱾ ᱡᱟᱦᱟᱸ ᱛᱤᱱᱟᱹᱜ ᱫᱤᱱ ᱜᱮ, ᱡᱟᱦᱟᱸ ᱛᱤᱱᱟᱹᱜ ᱴᱟᱠᱟ ᱛᱮᱜᱮ ᱟᱢᱮᱢ ᱠᱤᱨᱤᱧ ᱟᱠᱟᱫ, ᱡᱩᱫᱤ ᱚᱱᱟ ᱢᱟᱢᱞᱟ ᱠᱳᱨᱴ ᱨᱮ ᱪᱟᱞᱟᱣ ᱞᱮᱱᱠᱷᱟᱡ ᱛᱤᱥ ᱦᱚᱸ ᱵᱟᱢ ᱯᱩᱪᱩᱡᱚᱜᱼᱟ᱾ ᱟᱢ ᱥᱟᱵ ᱠᱟᱛᱮᱢ ᱛᱟᱦᱮᱱᱟ ᱟᱨ ᱚᱱᱟ ᱡᱟᱦᱟᱸ ᱛᱤᱱᱟᱹᱜ ᱴᱟᱠᱟ ᱛᱮᱜᱮᱢ ᱠᱤᱨᱤᱧ ᱟᱠᱟᱫ, ᱚᱱᱟ ᱴᱟᱠᱟ ᱟᱢᱟᱜ ᱵᱮᱨᱵᱟᱫᱚᱜ ᱛᱟᱢᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ, ᱟᱨ ᱡᱟᱣ ᱞᱮᱠᱟ ᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱥᱟᱱᱟᱢ ᱧᱮᱧᱮᱞᱤᱭᱟᱹ ᱠᱚ, ᱛᱮᱦᱮᱧ ᱫᱚ ᱟᱵᱚ ᱵᱚᱱ ᱠᱟᱛᱷᱟᱭᱟ ᱡᱟᱦᱟᱸᱭ ᱫᱚ ᱡᱟᱜᱟ ᱡᱩᱢᱤ ᱠᱚ ᱟᱹᱠᱷᱨᱤᱧ ᱜᱤᱰᱤ ᱠᱟᱜ ᱠᱟᱱᱟ ᱟᱨ ᱡᱟᱦᱟᱸᱭ ᱫᱚ ᱡᱟᱜᱟ ᱡᱩᱢᱤ ᱠᱚ ᱦᱟᱛᱟᱣᱮᱫ ᱠᱟᱱᱟ᱾ ᱡᱟᱦᱟᱸᱭ ᱡᱟᱜᱟ ᱡᱩᱢᱤ ᱟᱹᱠᱷᱨᱤᱧᱮᱫ ᱠᱟᱱᱟ ᱟᱨ ᱡᱟᱦᱟᱸᱭ ᱠᱚ ᱦᱟᱛᱟᱣᱮᱫ ᱠᱟᱱᱟ, ᱩᱱᱠᱩ ᱞᱟᱹᱜᱤᱫ ᱱᱚᱣᱟ ᱵᱷᱤᱰᱤᱭᱳ ᱫᱚ ᱟᱹᱰᱤ ᱢᱚᱦᱚᱛᱯᱩᱨᱱ ᱜᱮᱭᱟ, ᱟᱹᱰᱤ ᱡᱟᱹᱨᱩᱲ ᱜᱮᱭᱟ᱾ ᱟᱨ ᱩᱱᱠᱩ ᱡᱟᱦᱟᱸᱭ ᱡᱟᱜᱟ ᱠᱚ ᱠᱤᱨᱤᱧᱮᱫ ᱠᱟᱱ, ᱟᱹᱠᱷᱨᱤᱧᱮᱫ ᱠᱟᱱ, ᱱᱩᱠᱩ ᱟᱸᱡᱚᱢ ᱱᱚᱣᱟ ᱵᱷᱤᱰᱤᱭᱳ ᱟᱹᱰᱤ ᱡᱟᱹᱨᱩᱲ ᱜᱮᱛᱟ ᱠᱚᱣᱟ᱾ ᱪᱮᱫᱟᱜ ᱮᱱᱛᱮ ᱱᱤᱛᱚᱜ ᱧᱮᱞᱚᱜᱚᱜ ᱠᱟᱱᱟ, ᱡᱟᱦᱟᱸ ᱱᱤᱛᱚᱜ ᱟᱹᱫᱤᱵᱟᱹᱥᱤ ᱠᱚᱣᱟᱜ ᱱᱚᱣᱟ ᱡᱟᱜᱟ ᱡᱚᱢᱤ ᱜᱷᱟᱴᱟᱣ ᱪᱟᱞᱟᱜ ᱠᱟᱱᱟ᱾ ᱵᱟᱲᱟᱭᱟᱵᱚᱱ ᱪᱮᱫᱟᱜ ᱜᱷᱟᱴᱟᱜ ᱠᱟᱱᱟ ᱟᱨ ᱚᱠᱟᱛᱮ ᱪᱟᱞᱟᱜ ᱠᱟᱱᱟ? ᱪᱟᱞᱟᱣ ᱫᱚ ᱟᱵᱚ ᱵᱚᱱ ᱟᱹᱠᱷᱨᱤᱧᱮᱫ ᱠᱟᱱᱟ᱾ ᱟᱹᱫᱤᱵᱟᱹᱥᱤ ᱠᱚᱠᱚ ᱡᱟᱜᱟ ᱡᱚᱢᱤ ᱠᱚ ᱟᱹᱠᱷᱨᱤᱧᱮᱫ ᱠᱟᱱᱟ, ᱟᱹᱰᱤ ᱫᱷᱩᱢᱫᱷᱟᱢ ᱠᱚ ᱟᱹᱠᱷᱨᱤᱧ ᱮᱫᱟ, ᱟᱹᱰᱤ ᱨᱟᱯᱛᱟᱨ ᱠᱚ ᱟᱹᱠᱷᱨᱤᱧᱮᱫ ᱠᱟᱱᱟ᱾ ᱟᱨ ᱦᱟᱛᱟᱣ ᱫᱟᱠᱚ ᱚᱠᱚᱭ? ᱦᱟᱛᱟᱣ ᱫᱟᱠᱚ ᱜᱮᱨ ᱟᱹᱫᱤᱵᱟᱹᱥᱤ᱾ ᱜᱮᱨ ᱟᱹᱫᱤᱵᱟᱹᱥᱤ ᱟᱹᱫᱤᱵᱟᱹᱥᱤᱭᱟᱜ ᱡᱟᱢᱤᱱ ᱠᱚ ᱦᱟᱛᱟᱣᱮᱫ ᱠᱟᱱᱟ ᱟᱨ ᱚᱸᱰᱮ ᱞᱟᱹᱴᱩ ᱞᱟᱹᱴᱩ ᱵᱤᱞᱰᱤᱝ ᱠᱚ ᱵᱮᱱᱟᱣᱮᱫ ᱠᱟᱱᱟ᱾ ᱟᱨ ᱱᱚᱣᱟ ᱫᱚ ᱟᱹᱰᱤ ᱟᱸᱴ ᱧᱮᱞᱚᱜᱚᱜ ᱠᱟᱱᱟ᱾ ᱱᱤᱛᱚᱜ ᱧᱮᱞᱚᱜᱚᱜ ᱠᱟᱱᱟ, ᱡᱟᱦᱟᱸ ᱟᱛᱳ ᱥᱮᱫ, ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ, ᱦᱚᱲ ᱦᱚᱯᱚᱱ ᱢᱮᱱᱟᱜ ᱠᱚᱣᱟ, ᱚᱱᱟ ᱟᱛᱳ ᱥᱮᱫ ᱵᱟᱡᱟᱨ ᱠᱷᱚᱡ ᱚᱠᱟ ᱚᱠᱟ ᱥᱚᱲᱚᱠ ᱠᱚ ᱵᱮᱱᱟᱣ ᱟᱹᱜᱩᱭᱮᱫ ᱠᱟᱱ, ᱟᱨ ᱚᱱᱟ ᱥᱚᱲᱚᱠ ᱫᱷᱟᱨᱮ ᱫᱷᱟᱨᱮ ᱛᱮ ᱩᱱᱠᱩ ᱡᱟᱦᱟᱸᱭ ᱦᱚᱲ ᱜᱮ ᱚᱱᱟ ᱥᱚᱲᱚᱠ ᱫᱷᱟᱨᱮ ᱨᱮ ᱟᱭᱟᱜ ᱡᱟᱢᱤᱱ ᱢᱮᱱᱟᱜᱼᱟ, ᱩᱱᱠᱩ ᱠᱚ ᱟᱹᱠᱷᱨᱤᱧᱮᱫ ᱠᱟᱱᱟ᱾ ᱟᱨ ᱚᱱᱟ ᱦᱟᱛᱟᱣ ᱫᱟᱠᱚ ᱚᱠᱚᱭ? ᱜᱮᱨ ᱟᱹᱫᱤᱵᱟᱹᱥᱤ᱾ ᱟᱨ ᱜᱮᱨ ᱟᱹᱫᱤᱵᱟᱹᱥᱤ ᱚᱱᱟ ᱦᱟᱛᱟᱣ ᱠᱟᱛᱮ ᱩᱱᱠᱩ ᱠᱚ ᱠᱟᱵᱽᱡᱟᱭᱮᱫ ᱠᱟᱱᱟ᱾ ᱟᱨ ᱩᱱᱠᱩᱣᱟᱜ ᱠᱟᱵᱽᱡᱟ ᱨᱮ ᱪᱟᱞᱟᱣ ᱠᱟᱛᱮ ᱚᱱᱟ ᱡᱟᱢᱤᱱ ᱨᱮ ᱞᱟᱹᱴᱩ ᱞᱟᱹᱴᱩ ᱵᱤᱞᱰᱤᱝ ᱠᱚ ᱠᱷᱟᱲᱟᱭᱮᱫ ᱠᱟᱱᱟ᱾ ᱟᱨ ᱩᱱᱠᱩ ᱵᱤᱞᱰᱤᱝ ᱵᱮᱱᱟᱣ ᱠᱟᱛᱮ ᱪᱮᱫ ᱠᱚ ᱪᱤᱠᱟᱹᱭᱮᱫᱟ? ᱚᱸᱰᱮ ᱫᱷᱟᱱᱫᱟ, ᱵᱤᱡᱽᱱᱮᱥ ᱠᱚ ᱥᱩᱨᱩᱭᱮᱫ ᱠᱟᱱᱟ᱾ ᱟᱨ ᱱᱚᱝᱠᱟ ᱞᱮᱠᱟᱛᱮ ᱚᱱᱟ ᱞᱟᱹᱴᱩ ᱞᱟᱹᱴᱩ ᱵᱤᱞᱰᱤᱝ ᱵᱮᱱᱟᱣ ᱠᱟᱛᱮ ᱚᱱᱟ ᱵᱟᱡᱟᱨ ᱵᱟᱹᱭ ᱵᱟᱹᱭ ᱛᱮ ᱱᱚᱛᱮ ᱟᱛᱳ ᱥᱮᱫ ᱦᱮᱡ ᱤᱫᱤᱜ ᱠᱟᱱᱟ᱾ ᱟᱨ ᱟᱛᱳ ᱥᱮᱫ ᱦᱮᱡ ᱠᱟᱛᱮ ᱚᱱᱟ ᱵᱟᱡᱟᱨ ᱟᱹᱰᱤ ᱢᱟᱨᱟᱝ ᱨᱩᱯ, ᱟᱹᱰᱤ ᱵᱤᱠᱨᱟᱞ ᱨᱩᱯᱮ ᱫᱷᱟᱨᱚᱱ ᱮᱫᱟ ᱟᱨ ᱞᱟᱹᱴᱩ ᱵᱟᱡᱟᱨ ᱵᱮᱱᱟᱜ ᱠᱟᱱᱟ᱾ ᱟᱨ ᱟᱵᱚ ᱟᱹᱫᱤᱵᱟᱹᱥᱤ ᱠᱚ ᱚᱸᱰᱮ ᱠᱚ ᱟᱫ ᱪᱟᱵᱟᱜ ᱠᱟᱱᱟ᱾ ᱟᱨ ᱚᱸᱰᱮ ᱧᱮᱞ ᱧᱟᱢᱚᱜᱚᱜ ᱠᱟᱱᱟ ᱠᱚ ᱮᱠᱮᱱ ᱯᱚᱨ ᱡᱟᱹᱛ, ᱮᱠᱮᱱ ᱜᱮᱨ ᱟᱹᱫᱤᱵᱟᱹᱥᱤ᱾ ᱟᱨ ᱟᱹᱫᱤᱵᱟᱹᱥᱤ ᱥᱟᱱᱟᱢ ᱱᱚᱝᱠᱟ ᱞᱮᱠᱟᱛᱮ ᱠᱚ ᱟᱫ ᱪᱟᱵᱟᱜ ᱠᱟᱱᱟ ᱟᱨ ᱩᱱᱠᱩᱣᱟᱜ ᱡᱟᱭᱜᱟ ᱡᱚᱢᱤ ᱞᱤᱞᱟᱹᱢᱚᱜ ᱠᱟᱱᱟ ᱟᱨ ᱜᱷᱟᱴᱟᱜ ᱪᱟᱞᱟᱜ ᱠᱟᱱ ᱛᱟᱠᱚᱣᱟ᱾ ᱟᱫᱚ ᱱᱚᱣᱟ ᱨᱮ ᱤᱧ ᱱᱚᱣᱟᱧ ᱢᱮᱱᱟ, ᱥᱮ ᱱᱚᱣᱟ ᱨᱮ ᱱᱚᱣᱟ ᱠᱟᱛᱷᱟ ᱠᱟᱱᱟ ᱡᱮ ᱡᱟᱦᱟᱸᱭ ᱜᱮᱨ ᱟᱹᱫᱤᱵᱟᱹᱥᱤ ᱜᱮ ᱱᱚᱣᱟ ᱟᱹᱫᱤᱵᱟᱹᱥᱤᱭᱟᱜ ᱡᱟᱹᱢᱤᱱ ᱡᱟᱦᱟᱸᱭᱮ ᱦᱟᱛᱟᱣ ᱟᱠᱟᱫᱟ, ᱡᱟᱦᱟᱸᱭ ᱞᱟᱹᱴᱩ ᱞᱟᱹᱴᱩ ᱵᱤᱞᱰᱤᱝ ᱮ ᱵᱮᱱᱟᱣ ᱟᱠᱟᱫᱟ, ᱡᱟᱦᱟᱸ ᱛᱤᱱᱟᱹᱜ ᱫᱤᱱ ᱜᱮ ᱦᱩᱭᱩᱜ ᱠᱟᱱ, ᱡᱟᱦᱟᱸ ᱛᱤᱱᱟᱹᱜ 20 ᱥᱟᱞ, 25 ᱥᱟᱞ, 40 ᱥᱟᱞ, 50 ᱥᱟᱞ, 100 ᱥᱟᱞ, ᱡᱟᱦᱟᱸ ᱛᱤᱱᱟᱹᱜ ᱥᱟᱞ ᱨᱮᱜᱮ ᱦᱟᱛᱟᱣ ᱟᱠᱟᱫ ᱟᱨ ᱡᱟᱦᱟᱸ ᱛᱤᱱᱟᱹᱜ ᱥᱟᱞ ᱜᱮ ᱚᱸᱰᱮᱭ ᱛᱟᱦᱮᱸ ᱪᱩᱠᱟᱹᱣ ᱟᱠᱟᱱ, ᱩᱱᱟᱹᱜ ᱫᱤᱱ ᱠᱷᱚᱱ ᱟᱭᱟᱜ ᱠᱟᱵᱽᱡᱟ ᱨᱮ ᱢᱮᱱᱟᱜ, ᱟᱨ ᱥᱮ ᱱᱤᱛ ᱦᱚᱸ ᱦᱟᱛᱟᱣ ᱞᱟᱹᱜᱤᱫ ᱮ ᱠᱩᱨᱩᱢᱩᱴᱩᱭᱮᱫ ᱠᱟᱱ, ᱥᱮ ᱱᱤᱛ ᱦᱚᱸᱭ ᱦᱟᱛᱟᱣ ᱟᱠᱟᱫ, ᱩᱱᱠᱩ ᱜᱮᱨ ᱟᱹᱫᱤᱵᱟᱹᱥᱤ ᱟᱯᱮ ᱥᱚᱱᱛᱚᱨᱚᱜ ᱯᱮ᱾ ᱡᱟᱦᱟᱸ ᱡᱟᱹᱢᱤᱱ ᱟᱯᱮ ᱯᱮ ᱦᱟᱛᱟᱣ ᱟᱠᱟᱫᱟ, ᱚᱱᱟ ᱢᱤᱫ ᱫᱤᱱ ᱵᱟᱝ ᱢᱤᱫ ᱫᱤᱱ ᱩᱱᱠᱩ ᱟᱹᱫᱤᱵᱟᱹᱥᱤ ᱠᱚ ᱧᱟᱢ ᱨᱩᱣᱟᱹᱲᱟ᱾ ᱪᱮᱫᱟᱜ ᱮᱱᱛᱮᱫ ᱟᱯᱮ ᱯᱮ ᱵᱟᱲᱟᱭ ᱜᱮᱭᱟ, ᱥᱮ ᱟᱵᱚ ᱡᱚᱛᱚ ᱦᱚᱲ ᱵᱚᱱ ᱵᱟᱲᱟᱭ ᱜᱮᱭᱟ ᱡᱮ ᱱᱚᱰᱮ ᱫᱚ SPT act ᱠᱟᱹᱱᱩᱱ ᱢᱮᱱᱟᱜᱼᱟ, ᱡᱟᱦᱟᱸ ᱠᱟᱹᱱᱩᱱ ᱛᱮ ᱟᱹᱫᱤᱵᱟᱹᱥᱤᱭᱟᱜ ᱡᱟᱹᱢᱤᱱ ᱩᱱᱠᱩ ᱜᱮᱨ ᱟᱹᱫᱤᱵᱟᱹᱥᱤ ᱛᱤᱥ ᱦᱚᱸ ᱵᱟᱠᱚ ᱠᱤᱨᱤᱧ ᱫᱟᱲᱮᱭᱟᱜᱼᱟ, ᱥᱮ ᱩᱱᱠᱩ ᱴᱷᱮᱱ ᱛᱤᱥ ᱦᱚᱸ ᱵᱟᱝ ᱪᱟᱞᱟᱜᱼᱟ᱾ ᱢᱮᱱᱠᱷᱟᱱ ᱱᱤᱛᱚᱜ ᱩᱱᱟᱹᱜ ᱫᱤᱱ ᱠᱷᱚᱱ ᱟᱹᱰᱤ ᱟᱸᱴ ᱩᱱᱠᱩ ᱜᱮᱨ ᱟᱹᱫᱤᱵᱟᱹᱥᱤ ᱱᱤᱛᱚᱜ ᱠᱚ ᱠᱟᱵᱽᱡᱟᱣ ᱟᱠᱟᱫᱟ, ᱚᱱᱟ ᱡᱟᱹᱢᱤᱱ ᱠᱚ ᱯᱟᱭᱥᱟ ᱛᱮᱠᱚ ᱠᱤᱨᱤᱧ ᱟᱠᱟᱫ ᱛᱟᱠᱚᱣᱟ ᱟᱨ ᱚᱸᱰᱮ ᱞᱟᱹᱴᱩ ᱞᱟᱹᱴᱩ ᱵᱤᱞᱰᱤᱝ ᱦᱚᱸᱠᱚ ᱵᱮᱱᱟᱣ ᱟᱠᱟᱫᱟ᱾ ᱱᱤᱛᱚᱜ ᱵᱟᱡᱟᱨ ᱨᱮ ᱧᱮᱞ ᱢᱮ, ᱡᱟᱦᱟᱸ ᱵᱟᱡᱟᱨ ᱜᱮ ᱮᱠᱮᱱ ᱟᱹᱫᱤᱵᱟᱹᱥᱤᱭᱟᱜ ᱡᱟᱹᱢᱤᱱ ᱠᱟᱱᱟ᱾ ᱟᱨ ᱚᱸᱰᱮ ᱚᱱᱟ ᱵᱟᱡᱟᱨ ᱨᱮ ᱞᱟᱹᱴᱩ ᱞᱟᱹᱴᱩ ᱵᱤᱞᱰᱤᱝ ᱚᱠᱚᱭᱟᱜ ᱠᱟᱱᱟ? ᱚᱱᱟ ᱮᱠᱮᱱ ᱜᱮᱨ ᱟᱹᱫᱤᱵᱟᱹᱥᱤᱭᱟᱜ᱾ ᱢᱮᱱᱠᱷᱟᱱ ᱟᱯᱮ ᱜᱮᱨ ᱟᱹᱫᱤᱵᱟᱹᱥᱤ ᱥᱚᱱᱛᱚᱨᱚᱜ ᱯᱮ, ᱱᱚᱣᱟ ᱡᱟᱜᱟ ᱡᱩᱢᱤ ᱯᱮ, ᱟᱯᱮ ᱯᱮ ᱡᱟᱦᱟᱸ ᱛᱤᱱᱟᱹᱜ ᱫᱤᱱ ᱠᱷᱚᱱ ᱯᱮ ᱦᱟᱛᱟᱣ ᱟᱠᱟᱫ, ᱟᱯᱮ ᱯᱮ ᱠᱟᱵᱽᱡᱟᱣ ᱟᱠᱟᱫ, ᱡᱟᱦᱟᱸ ᱛᱤᱱ ᱢᱟᱨᱟᱝ ᱵᱤᱞᱰᱤᱝ ᱜᱮᱢ ᱵᱮᱱᱟᱣ ᱟᱠᱟᱫ, ᱢᱤᱫ ᱫᱤᱱ ᱵᱟᱝ ᱢᱤᱫ ᱫᱤᱱ ᱚᱱᱟ ᱵᱤᱞᱰᱤᱝ ᱨᱟᱹᱯᱩᱫᱚᱜ ᱛᱟᱯᱮᱭᱟ᱾ ᱟᱨ ᱱᱚᱣᱟ ᱪᱮᱫᱟᱜ ᱮᱱᱛᱮᱫ ᱱᱚᱰᱮ SPT act ᱠᱟᱹᱱᱩᱱ ᱢᱮᱱᱟᱜᱼᱟ᱾ ᱟᱨ ᱚᱱᱟ ᱠᱟᱹᱱᱩᱱ ᱱᱚᱣᱟᱭ ᱢᱮᱱᱫᱟ ᱡᱮ ᱱᱚᱣᱟ ᱡᱟᱜᱟ ᱡᱩᱢᱤ ᱛᱤᱥ ᱦᱚᱸ ᱱᱚᱰᱮ ᱟᱹᱫᱤᱵᱟᱹᱥᱤᱭᱟᱜ ᱡᱟᱜᱟ ᱡᱩᱢᱤ ᱮᱴᱟᱜ ᱡᱟᱹᱛ ᱨᱮ ᱵᱟᱝ ᱵᱚᱫᱚᱞᱚᱜᱼᱟ᱾ ᱟᱨ ᱚᱱᱟ ᱠᱟᱹᱢᱤ ᱱᱤᱛᱚᱜ ᱮᱦᱚᱵ ᱪᱩᱠᱟᱹᱣ ᱠᱟᱱᱟ, ᱟᱯᱮ ᱥᱚᱱᱛᱚᱨ ᱨᱮ ᱛᱟᱦᱮᱱ ᱯᱮ᱾ ᱡᱟᱦᱟᱸ ᱫᱚ ᱱᱤᱛᱚᱜ ᱨᱟᱸᱪᱤ ᱨᱮ ᱚᱸᱰᱮ ᱥᱟᱱᱛᱟᱞ ᱯᱟᱨᱜᱟᱱᱟ ᱵᱟᱝ ᱠᱟᱱᱟ, ᱢᱮᱱᱠᱷᱟᱱ ᱚᱸᱰᱮ ᱪᱷᱳᱴᱟ ᱱᱟᱜᱽᱯᱩᱨ ᱠᱟᱱᱟ᱾ ᱟᱨ ᱪᱷᱳᱴᱟ ᱱᱟᱜᱽᱯᱩᱨ ᱨᱮᱦᱚᱸ CNT act ᱠᱟᱹᱱᱩᱱ ᱢᱮᱱᱟᱜᱼᱟ᱾ ᱟᱨ ᱚᱱᱟ CNT act ᱠᱟᱹᱱᱩᱱ ᱦᱚᱛᱮᱛᱮ, ᱚᱱᱟ ᱠᱮᱴᱮᱡ ᱠᱟᱹᱱᱩᱱ ᱦᱚᱛᱮᱛᱮ ᱛᱮᱦᱮᱧ ᱚᱸᱰᱮ 13ᱴᱤ ᱚᱲᱟᱜ ᱠᱚ ᱩᱡᱟᱹᱲ ᱠᱮᱫᱟ᱾ ᱟᱨ ᱚᱱᱟ ᱠᱤᱨᱤᱧ ᱟᱠᱟᱫ ᱛᱟᱦᱮᱸ ᱠᱚ ᱜᱮᱨ ᱟᱹᱫᱤᱵᱟᱹᱥᱤ, ᱟᱹᱫᱤᱵᱟᱹᱥᱤᱭᱟᱜ ᱡᱟᱹᱢᱤᱱ ᱨᱮ ᱚᱸᱰᱮ ᱠᱚ ᱚᱲᱟᱜ ᱟᱠᱟᱫ ᱛᱟᱦᱮᱸᱫ, ᱞᱟᱹᱴᱩ ᱞᱟᱹᱴᱩ ᱵᱤᱞᱰᱤᱝ, 13ᱴᱤ ᱵᱤᱞᱰᱤᱝ ᱚᱸᱰᱮ ᱠᱚ ᱨᱟᱹᱯᱩᱫ ᱠᱟᱛᱮ ᱟᱹᱫᱤᱵᱟᱹᱥᱤ ᱚᱱᱟ ᱡᱟᱹᱢᱤᱱ ᱠᱚ ᱣᱟᱯᱥᱤ ᱟᱠᱟᱫ ᱛᱟᱠᱚᱣᱟ᱾ ᱟᱨ ᱚᱸᱰᱮ ᱫᱚ ᱮᱦᱚᱵ ᱟᱠᱟᱱᱟ, ᱢᱮᱱᱠᱷᱟᱱ ᱚᱸᱰᱮ ᱥᱩᱢᱩᱝ ᱫᱚ ᱵᱟᱝ, ᱱᱤᱛᱚᱜ ᱜᱚᱴᱟ ᱱᱚᱣᱟ ᱪᱷᱳᱴᱟ ᱱᱟᱜᱽᱯᱩᱨ ᱠᱷᱚᱱ ᱜᱚᱴᱟ ᱥᱟᱱᱛᱟᱞ ᱯᱟᱨᱜᱟᱱᱟ ᱨᱮᱦᱚᱸ ᱱᱚᱣᱟ ᱦᱟᱞᱚᱛ ᱜᱮ ᱦᱩᱭᱩᱜᱼᱟ᱾ ᱚᱱᱟ ᱤᱭᱟᱹᱛᱮ ᱡᱟᱦᱟᱸᱭ ᱜᱮ ᱜᱮᱨ ᱟᱹᱫᱤᱵᱟᱹᱥᱤ, ᱟᱯᱮ ᱟᱹᱫᱤᱵᱟᱹᱥᱤᱭᱟᱜ ᱡᱟᱹᱢᱤᱱ ᱠᱤᱨᱤᱧ ᱦᱚᱸᱯᱮ ᱱᱤᱛᱚᱜ ᱯᱮ ᱜᱚᱴᱟᱭᱮᱫ ᱠᱟᱱ ᱠᱷᱟᱡ, ᱟᱯᱮ ᱥᱚᱱᱛᱚᱨᱚᱜ ᱯᱮ, ᱟᱯᱮ ᱦᱩᱸᱥᱤᱭᱟᱹᱨᱚᱜ ᱯᱮ, ᱟᱯᱮ ᱦᱩᱫᱤᱥ ᱯᱮ᱾ ᱱᱤᱛᱚᱜ ᱚᱱᱟ ᱵᱟᱝ ᱪᱟᱞᱟᱜᱼᱟ᱾ ᱡᱟᱦᱟᱸ ᱛᱤᱱᱟᱹᱜ ᱫᱤᱱ ᱜᱮ, ᱡᱟᱦᱟᱸ ᱛᱤᱱᱟᱹᱜ ᱴᱟᱠᱟ ᱛᱮᱜᱮ ᱟᱢᱮᱢ ᱠᱤᱨᱤᱧ ᱟᱠᱟᱫ, ᱡᱩᱫᱤ ᱚᱱᱟ ᱢᱟᱢᱞᱟ ᱠᱳᱨᱴ ᱨᱮ ᱪᱟᱞᱟᱣ ᱞᱮᱱᱠᱷᱟᱡ ᱛᱤᱥ ᱦᱚᱸ ᱵᱟᱢ ᱯᱩᱪᱩᱡᱚᱜᱼᱟ᱾ ᱟᱢ ᱥᱟᱵ ᱠᱟᱛᱮᱢ ᱛᱟᱦᱮᱱᱟ ᱟᱨ ᱚᱱᱟ ᱡᱟᱦᱟᱸ ᱛᱤᱱᱟᱹᱜ ᱴᱟᱠᱟ ᱛᱮᱜᱮᱢ ᱠᱤᱨᱤᱧ ᱟᱠᱟᱫ, ᱚᱱᱟ ᱴᱟᱠᱟ ᱟᱢᱟᱜ ᱵᱮᱨᱵᱟᱫᱚᱜ ᱛᱟᱢᱟ᱾ ᱡᱩᱫᱤ ᱟᱢ ᱡᱟᱦᱟᱸ ᱛᱤᱱᱟᱹᱜ ᱜᱮ ᱠᱳᱨᱴ ᱨᱮ ᱡᱩᱫᱤ ᱢᱟᱢᱞᱟ ᱪᱟᱞᱟᱣᱱᱟ, ᱟᱢ ᱡᱟᱦᱟᱸ ᱛᱤᱱᱟᱹᱜ ᱜᱮ ᱢᱟᱨᱟᱝ ᱮᱢ ᱵᱤᱞᱰᱤᱝ ᱠᱟᱜ ᱟᱨ ᱡᱟᱦᱟᱸ ᱛᱤᱱᱟᱹᱜ ᱜᱮ ᱩᱱᱤ ᱟᱹᱫᱤᱵᱟᱹᱥᱤ ᱟᱢᱮᱢ ᱢᱟᱹᱞᱩᱝᱤ, ᱟᱢ ᱢᱟᱹᱞᱩᱝ ᱠᱟᱛᱮ ᱠᱳᱨᱴ ᱨᱮᱢ ᱨᱚᱲ ᱟᱹᱪᱩᱭᱮ ᱡᱮ, "ᱵᱟᱝ, ᱤᱧ ᱫᱚ ᱤᱧ ᱠᱩᱥᱤ ᱥᱟᱞᱦᱟ ᱛᱮᱧ ᱮᱢ ᱠᱟᱣᱫᱮᱭᱟ", ᱢᱮᱱᱠᱷᱟᱱ ᱚᱱᱟ ᱟᱨ ᱩᱱᱤ ᱟᱭᱟᱜ ᱡᱟᱹᱢᱤᱱ ᱚᱱᱟ ᱟᱡ ᱦᱟᱛᱟᱣ ᱞᱟᱹᱜᱤᱫ ᱤᱱᱠᱟᱨ ᱨᱮᱦᱚᱸ, ᱵᱚᱞᱮ ᱚᱱᱟ ᱡᱟᱹᱢᱤᱱ ᱨᱮ ᱵᱟᱹᱧ ᱫᱟᱣᱟᱭᱟ, ᱚᱱᱠᱟᱢ ᱨᱚᱲ ᱦᱚᱪᱚᱭᱮ ᱨᱮᱦᱚᱸ, ᱢᱮᱱᱠᱷᱟᱱ ᱠᱳᱨᱴ ᱛᱤᱥ ᱦᱚᱸ ᱱᱚᱣᱟ ᱠᱟᱛᱷᱟ ᱵᱟᱭ ᱢᱟᱱᱟᱣᱟ᱾ ᱟᱨ ᱚᱱᱟ ᱡᱟᱹᱢᱤᱱ ᱩᱱᱤ ᱡᱩᱫᱤ ᱚᱱᱟ ᱡᱟᱹᱢᱤᱱ ᱵᱟᱭ ᱥᱣᱤᱠᱟᱨ ᱠᱷᱟᱡ ᱩᱱᱤ ᱟᱹᱫᱤᱵᱟᱹᱥᱤ, ᱚᱱᱟ ᱡᱟᱹᱢᱤᱱ ᱫᱚ, ᱟᱨ ᱚᱱᱟ ᱡᱩᱢᱤ ᱫᱚ ᱯᱷᱮᱨᱮᱨᱚᱜᱼᱟ ᱟᱨ ᱚᱱᱟ ᱡᱩᱢᱤ ᱯᱟᱹᱨᱛᱤ ᱛᱟᱦᱮᱱᱟ᱾ ᱱᱩᱱᱟᱹᱜ ᱠᱮᱴᱮᱡ ᱠᱟᱱᱟ ᱱᱚᱣᱟ SPT act, ᱱᱚᱣᱟ ᱠᱟᱹᱱᱩᱱ᱾ ᱟᱫᱚ ᱛᱚᱵᱮ ᱠᱷᱟᱱ ᱥᱟᱱᱟᱢ ᱧᱮᱧᱮᱞ ᱵᱚᱭᱦᱟ ᱠᱚᱜᱮ ᱟᱯᱮ ᱯᱮ ᱵᱩᱡᱷᱟᱹᱣ ᱠᱮᱫ ᱜᱮᱭᱟ ᱡᱟᱹᱱᱤᱡ ᱤᱧ ᱪᱮᱫ ᱤᱧ ᱢᱮᱢᱮᱱ ᱠᱟᱱᱟ᱾ ᱟᱨ ᱱᱤᱛᱚᱜ ᱚᱠᱟ ᱫᱩᱱᱤᱭᱟᱹ ᱨᱮ ᱪᱟᱞᱟᱜ ᱠᱟᱱᱟ, ᱡᱟᱦᱟᱸ ᱛᱤᱱᱟᱹᱜ ᱩᱱᱟᱹᱜ ᱫᱤᱱ ᱠᱷᱚᱡ ᱱᱚᱣᱟ ᱠᱟᱹᱱᱩᱱ, ᱱᱚᱣᱟ ᱠᱤᱛᱟᱹᱵ ᱥᱩᱢᱩᱝ ᱨᱮ ᱛᱟᱦᱮᱸ ᱠᱟᱱ, ᱱᱚᱣᱟ ᱯᱨᱚᱵᱷᱟᱣ ᱵᱟᱭ ᱮᱢ ᱟᱠᱟᱫ ᱛᱟᱦᱮᱸ, ᱢᱮᱱᱠᱷᱟᱱ ᱱᱤᱛᱚᱜ ᱵᱟᱹᱭ ᱵᱟᱹᱭᱛᱮ ᱱᱚᱣᱟ ᱨᱮᱭᱟᱜ ᱯᱨᱚᱵᱷᱟᱣ ᱧᱮᱞᱚᱜᱚᱜ ᱠᱟᱱᱟ ᱟᱨ ᱩᱫᱩᱜᱚᱜ ᱠᱟᱱᱟ᱾ ᱡᱟᱦᱟᱸ ᱛᱤᱱᱟᱹᱜ ᱡᱟᱦᱟᱸ ᱞᱮᱠᱟ ᱜᱮ, ᱢᱮᱱᱠᱷᱟᱱ ᱱᱚᱣᱟ ᱠᱟᱹᱱᱩᱱ ᱚᱞ ᱟᱠᱟᱱ ᱠᱷᱟᱱ ᱱᱚᱣᱟ ᱠᱟᱹᱱᱩᱱ ᱨᱮ ᱵᱤᱥᱣᱟᱹᱥ ᱢᱮᱱᱟᱜᱼᱟ᱾ ᱟᱨ ᱡᱟᱦᱟᱸ ᱜᱮ ᱱᱚᱣᱟ ᱠᱳᱨᱴ ᱨᱮ ᱢᱟᱢᱞᱟ ᱪᱟᱞᱟᱣᱱᱟ, ᱮᱸᱰᱮᱠᱷᱟᱱ ᱱᱚᱣᱟ SPT act ᱠᱷᱚᱡ ᱚᱠᱚᱭ ᱦᱚᱸ ᱵᱟᱢ ᱵᱟᱦᱨᱮᱜᱼᱟ ᱥᱮ ᱚᱠᱚᱭ ᱦᱚᱸ ᱱᱚᱣᱟ ᱠᱷᱚᱡ ᱵᱟᱢ ᱵᱟᱧᱪᱟᱣ ᱫᱟᱲᱮᱭᱟᱜᱼᱟ᱾ ᱡᱟᱦᱟᱸᱭ ᱜᱮ ᱱᱚᱝᱠᱟ ᱜᱮᱨ ᱠᱟᱹᱱᱩᱱᱤ ᱱᱚᱝᱠᱟ ᱠᱟᱹᱢᱤ ᱠᱟᱫᱟ, ᱡᱟᱹᱢᱤᱱ ᱡᱟᱭᱜᱟᱢ ᱟᱹᱠᱷᱨᱤᱧ ᱟᱠᱟᱫᱟᱢ, ᱠᱤᱨᱤᱧ ᱟᱠᱟᱫᱟᱢ, ᱱᱚᱣᱟ ᱫᱚ ᱜᱮᱨ ᱠᱟᱹᱱᱩᱱᱤ ᱠᱟᱱᱟ᱾ ᱟᱨ ᱱᱚᱣᱟ ᱜᱮᱨ ᱠᱟᱹᱱᱩᱱᱤ ᱟᱢᱮᱢ ᱠᱟᱹᱢᱤ ᱟᱠᱟᱫ ᱠᱷᱟᱡ, ᱱᱚᱣᱟ SPT act ᱠᱷᱚᱡ ᱛᱤᱥ ᱦᱚᱸ ᱵᱟᱢ ᱵᱟᱧᱪᱟᱣᱟ᱾ ᱟᱫᱚ ᱥᱟᱱᱟᱢ ᱟᱯᱮ ᱛᱤᱱᱟᱹᱜ ᱜᱮᱨ ᱟᱹᱫᱤᱵᱟᱹᱥᱤ ᱠᱚᱦᱚᱸ ᱟᱯᱮ ᱥᱚᱱᱛᱚᱨᱚᱜ ᱯᱮ᱾ ᱡᱟᱦᱟᱸᱭ ᱜᱮ ᱟᱯᱮ ᱯᱮ ᱡᱟᱭᱜᱟ ᱡᱩᱢᱤ ᱯᱮ ᱦᱟᱛᱟᱣ ᱠᱟᱫᱟ ᱥᱮ ᱦᱟᱛᱟᱣ ᱞᱟᱹᱜᱤᱫ ᱱᱤᱛ ᱦᱚᱸᱯᱮ ᱠᱩᱨᱩᱢᱩᱴᱩᱭᱮᱫ ᱠᱟᱱ ᱠᱷᱟᱡ, ᱟᱯᱮ ᱥᱚᱱᱛᱚᱨᱚᱜ ᱯᱮ᱾ ᱟᱯᱮ ᱱᱚᱣᱟ SPT act ᱛᱤᱥ ᱦᱚᱸ ᱵᱟᱭ ᱤᱠᱟᱹ ᱯᱮᱭᱟ᱾ ᱟᱨ ᱱᱤᱭᱟᱹ ᱠᱚ ᱢᱮᱱ ᱠᱟᱛᱮ ᱛᱮᱦᱮᱧᱟᱜ ᱵᱷᱤᱰᱤᱭᱳ ᱱᱮᱰᱮ ᱜᱤᱧ ᱢᱩᱪᱟᱹᱫ ᱠᱟᱜ ᱠᱟᱱᱟ᱾ ᱟᱨ ᱱᱚᱣᱟ ᱨᱮ ᱟᱯᱮ ᱥᱟᱱᱟᱢ ᱧᱮᱧᱮᱞ ᱵᱚᱭᱦᱟ ᱠᱚᱜᱮ ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱵᱷᱤᱰᱤᱭᱳ, ᱛᱮᱦᱮᱧᱟᱜ ᱵᱷᱤᱰᱤᱭᱳ? ᱟᱨ ᱟᱯᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱡᱟᱦᱟᱸ ᱠᱤ ᱱᱚᱣᱟ ᱵᱷᱤᱰᱤᱭᱳ ᱨᱮᱧ ᱞᱟᱹᱭ ᱵᱟᱹᱲᱛᱤ ᱟᱠᱟᱫ ᱠᱷᱟᱡ ᱟᱯᱮ ᱠᱚᱴᱷᱮᱡ ᱤᱠᱟᱹᱧ ᱠᱷᱚᱡᱚᱜᱼᱟ᱾ ᱟᱨ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱫᱟ, ᱮᱸᱰᱮᱠᱷᱟᱱ ᱞᱟᱭᱤᱠ ᱟᱨ ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱟᱨ ᱛᱮᱦᱮᱧ ᱱᱚᱣᱟ ᱫᱤᱥᱚᱢ ᱨᱮ, ᱱᱚᱣᱟ ᱫᱩᱱᱤᱭᱟᱹ ᱨᱮ, ᱟᱵᱚ ᱡᱷᱟᱲᱠᱷᱚᱸᱰ ᱫᱤᱥᱚᱢ ᱨᱮ ᱱᱚᱣᱟ ᱠᱷᱚᱵᱚᱨ ᱟᱹᱰᱤ ᱟᱸᱴ ᱯᱟᱥᱱᱟᱣ ᱡᱟᱹᱨᱩᱲ ᱠᱟᱱᱟ, ᱟᱹᱰᱤ ᱞᱟᱹᱠᱛᱤ ᱜᱮᱭᱟ᱾ ᱚᱱᱟ ᱤᱭᱟᱹᱛᱮ ᱥᱟᱱᱟᱢ ᱠᱚᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱡᱟᱹᱥᱛᱤ ᱥᱮ ᱡᱟᱹᱥᱛᱤ ᱯᱮ ᱥᱮᱭᱟᱨᱟ, ᱡᱮᱢᱚᱱ ᱥᱟᱱᱟᱢ ᱦᱚᱲ ᱴᱷᱮᱡ ᱱᱚᱣᱟ ᱠᱷᱚᱵᱚᱨ ᱪᱟᱞᱟᱜ ᱟᱨ ᱟᱵᱚᱣᱟᱜ ᱡᱟᱭᱜᱟ ᱡᱚᱢᱤ ᱵᱟᱧᱪᱟᱜ᱾ ᱟᱨ ᱱᱤᱭᱟᱹ ᱠᱚ ᱢᱮᱱ ᱠᱟᱛᱮ ᱱᱚᱰᱮ ᱜᱮ ᱵᱷᱤᱰᱤᱭᱳ ᱫᱚᱧ ᱢᱩᱪᱟᱹᱫ ᱮᱫᱟ᱾ ᱢᱟ, ᱡᱩᱫᱤ ᱚᱠᱚᱭ ᱠᱚ ᱪᱮᱱᱮᱞ ᱨᱮ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮ ᱟᱨᱦᱚᱸ ᱱᱚᱝᱠᱟ ᱜᱮ ᱦᱤᱡᱩᱜ ᱛᱟᱵᱚᱱᱟ ᱟᱨ ᱱᱚᱝᱠᱟ ᱜᱮᱵᱚᱱ ᱧᱟᱯᱟᱢᱚᱜᱼᱟ᱾ ᱢᱟ, ᱛᱮᱦᱮᱧ ᱫᱚ ᱤᱱᱟᱹᱜ ᱜᱮ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾